ᱠᱟᱛᱮ ᱪᱮᱭᱟᱨ ᱴᱮᱵᱤᱞ ᱨᱮ ᱠᱚᱞᱚᱢ ᱟᱨ ᱥᱟᱫᱟ ᱠᱟᱜᱚᱡᱽ ᱨᱮ ᱠᱟᱹᱢᱤ ᱪᱮᱫ ᱞᱮᱠᱟ ᱨᱟᱹᱥᱠᱟᱹ ᱜᱮ ᱵᱩᱡᱷᱟᱹᱜᱼᱟ, ᱟᱨ ᱚᱱᱠᱟ ᱜᱮ ᱵᱟᱹᱭᱦᱟᱹᱲ ᱨᱮ ᱠᱟᱹᱢᱤ ᱦᱚᱸ ᱨᱟᱹᱥᱠᱟᱹ ᱜᱮ ᱵᱩᱡᱷᱟᱹᱜᱼᱟ, ᱡᱩᱫᱤ ᱢᱚᱱ ᱫᱤᱞ ᱛᱮᱢ ᱠᱟᱹᱢᱤ ᱞᱮᱠᱷᱟᱱ᱾ ᱨᱟᱹᱥᱠᱟᱹ ᱫᱚ ᱵᱟᱱᱟᱨ ᱡᱟᱭᱜᱟ ᱨᱮᱜᱮ ᱢᱮᱱᱟᱜ ᱟᱠᱟᱫᱟ, ᱡᱮ ᱟᱢ ᱥᱚᱨᱠᱟᱨᱤ ᱚᱯᱷᱤᱥ ᱨᱮᱢ ᱠᱟᱹᱢᱤ, ᱪᱟᱦᱮ ᱟᱢ ᱡᱟᱦᱟᱸᱭ ᱠᱳᱢᱯᱟᱱᱤᱭᱟᱜ ᱚᱯᱷᱤᱥ ᱨᱮᱢ ᱠᱟᱹᱢᱤ, ᱪᱟᱦᱮ ᱱᱚᱝᱠᱟ ᱟᱹᱞᱤᱧ ᱞᱮᱠᱟ ᱵᱟᱹᱫᱽ ᱵᱟᱹᱭᱦᱟᱹᱲ ᱨᱮ ᱡᱮ ᱡᱚᱱᱰᱨᱟ ᱠᱷᱮᱛ ᱨᱮᱢ ᱠᱟᱹᱢᱤ ᱥᱮ ᱵᱟᱝ ᱞᱚᱥᱚᱫ ᱠᱷᱮᱛ ᱨᱮ ᱦᱩᱲᱩ ᱜᱚᱰᱟ ᱨᱮᱢ ᱠᱟᱹᱢᱤ, ᱡᱩᱫᱤ ᱢᱚᱱᱮ ᱚᱱᱛᱚᱨ ᱠᱷᱚᱱ ᱮᱢ ᱠᱟᱹᱢᱤᱭᱟ, ᱮᱱᱠᱷᱟᱱ ᱵᱟᱱᱟᱨ ᱠᱟᱹᱢᱤ ᱨᱮᱜᱮ, ᱡᱚᱛᱚ ᱠᱟᱹᱢᱤ ᱨᱮᱜᱮ ᱨᱟᱹᱥᱠᱟᱹ ᱫᱚ ᱢᱮᱱᱟᱜᱼᱟ᱾ ᱟᱹᱰᱤᱜᱟᱱ ᱦᱚᱲ ᱠᱚ ᱢᱮᱱᱟ ᱡᱮ ᱥᱚᱨᱠᱟᱨᱤ ᱪᱟᱹᱠᱨᱤᱭᱟᱱ ᱦᱚᱲ ᱜᱮᱠᱚ ᱠᱤᱥᱟᱹᱬᱚᱜᱼᱟ ᱠᱚ ᱟᱨ ᱩᱱᱠᱩᱣᱟᱜ ᱜᱮ ᱯᱚᱭᱥᱟ ᱫᱚ ᱟᱹᱰᱤ ᱜᱟᱱ ᱜᱮ ᱢᱮᱱᱟᱜ ᱟᱠᱟᱫᱼᱟ, ᱢᱮᱱᱠᱷᱟᱱ ᱱᱚᱣᱟ ᱫᱚ ᱟᱹᱰᱤ ᱟᱸᱴ ᱵᱷᱩᱞ ᱠᱟᱛᱷᱟ ᱠᱟᱱᱟ᱾ ᱥᱟᱱᱟᱢ ᱦᱚᱲ ᱜᱮᱯᱮ ᱦᱩᱫᱤᱥᱟ ᱚᱱᱠᱟ ᱜᱮ, ᱡᱮ ᱵᱟᱝᱢᱟ ᱪᱟᱹᱠᱨᱤ ᱵᱟᱞᱟ ᱦᱚᱲ ᱜᱮᱠᱚ ᱠᱤᱥᱟᱹᱬᱟ, ᱪᱟᱹᱠᱨᱤ ᱵᱟᱞᱟ ᱦᱚᱲᱟᱜ ᱜᱮ ᱯᱚᱭᱥᱟ ᱰᱷᱮᱨ ᱢᱮᱱᱟᱜᱼᱟ᱾ ᱮᱱᱠᱷᱟᱱ ᱱᱤᱭᱟᱹ ᱵᱷᱟᱨᱚᱛ ᱫᱤᱥᱚᱢ ᱨᱮᱯᱮ ᱧᱮᱞ ᱞᱮᱠᱷᱟᱱ, ᱟᱨᱦᱚᱸ ᱵᱮᱥ ᱠᱚᱭᱮᱠᱴᱤ ᱵᱷᱟᱨᱚᱛ ᱫᱤᱥᱚᱢ ᱞᱮᱠᱟᱱ ᱟᱨᱦᱚᱸ ᱮᱴᱟᱜ ᱫᱤᱥᱚᱢ ᱨᱮᱯᱮ ᱧᱮᱞ ᱞᱮᱠᱷᱟᱱ, ᱪᱟᱹᱠᱨᱤ ᱵᱟᱞᱟᱣᱟᱜ ᱛᱤᱱᱟᱹᱜ ᱯᱚᱭᱥᱟ ᱵᱟᱹᱱᱩᱜ ᱟᱠᱟᱫᱟ, ᱪᱟᱥᱵᱟᱥ ᱥᱮ ᱪᱟᱹᱥᱤ ᱦᱚᱲᱟᱜ ᱚᱱᱟ ᱠᱷᱚᱱ ᱫᱩᱱᱟᱹ ᱯᱚᱭᱥᱟ ᱴᱟᱠᱟ ᱢᱮᱱᱟᱜ ᱟᱠᱟᱫᱟ᱾ 2019 ᱨᱮᱦᱚᱸ ᱯᱮ ᱧᱮᱞ ᱞᱮᱫᱟ ᱫᱤᱞᱞᱤ ᱨᱮ, ᱟᱨ ᱱᱤᱛᱚᱜ ᱦᱚᱸᱯᱮ ᱧᱮᱞ ᱮᱫᱟ ᱫᱤᱞᱞᱤ ᱨᱮ᱾ ᱫᱤᱞᱞᱤ ᱨᱮ, ᱦᱳᱭ, ᱫᱤᱞᱞᱤ ᱨᱮ ᱪᱮᱫ ᱯᱮ ᱧᱮᱞ ᱮᱫᱟ? ᱡᱟᱦᱟᱸ ᱫᱚ ᱟᱯᱮ ᱚᱱᱟ, ᱤᱧ ᱚᱱᱟ ᱴᱟᱭᱴᱮᱞ ᱨᱮ ᱡᱟᱦᱟᱸᱧ ᱚᱞ ᱟᱠᱟᱫ ᱟᱹᱧ, ᱡᱮ ᱠᱤᱥᱟᱱ ᱠᱚᱫᱚ ᱢᱮᱱᱟᱜ ᱠᱚᱣᱟ ᱫᱤᱞᱞᱤ ᱨᱮ ᱟᱨ ᱥᱟᱱᱛᱟᱲ ᱵᱚᱭᱦᱟ ᱫᱚ ᱢᱮᱱᱟᱜ ᱠᱚᱣᱟ ᱵᱟᱹᱫᱽ ᱵᱟᱹᱭᱦᱟᱹᱲ ᱨᱮ᱾ ᱦᱳᱭ, ᱡᱮ ᱫᱤᱞᱞᱤ ᱨᱮ ᱢᱮᱱᱟᱜ ᱠᱚᱣᱟ, ᱢᱟᱱᱮ ᱫᱤᱞᱞᱤ ᱨᱮ ᱢᱮᱱᱟᱜ ᱟᱠᱟᱫ ᱠᱚᱣᱟ ᱠᱤᱥᱟᱱ ᱠᱚ, ᱪᱟᱹᱥᱤ ᱠᱚ, ᱟᱨ ᱥᱟᱱᱛᱟᱲ ᱠᱚᱲᱟ ᱠᱚ ᱢᱮᱱᱟᱜ ᱟᱠᱟᱫ ᱠᱚᱣᱟ ᱵᱟᱹᱫᱽ ᱵᱟᱹᱭᱦᱟᱹᱲ ᱨᱮ᱾ ᱱᱚᱣᱟ ᱠᱟᱛᱷᱟ ᱫᱚ ᱱᱚᱝᱠᱟ ᱠᱟᱱᱟ, ᱡᱟᱦᱟᱸ ᱫᱚ 2019 ᱨᱮ, ᱪᱟᱞᱟᱣᱮᱱ 2019 ᱨᱮ, ᱠᱳᱨᱳᱱᱟ ᱞᱟᱦᱟ ᱫᱷᱟᱹᱨᱤᱡ ᱥᱮ ᱵᱟᱝ ᱠᱳᱨᱳᱱᱟ ᱫᱷᱟᱹᱵᱤᱡ, ᱦᱮᱸ, ᱧᱮᱞ ᱞᱮᱜᱼᱟ ᱯᱮ, ᱟᱨ ᱛᱤᱦᱤᱧ ᱜᱟᱯᱟ ᱯᱮ ᱧᱮᱞᱮᱫ ᱠᱟᱱᱟ ᱫᱤᱞᱞᱤ ᱨᱮ, ᱡᱟᱦᱟᱸ ᱫᱚ ᱯᱟᱧᱡᱟᱵᱽ ᱠᱷᱚᱱ, ᱦᱚᱨᱤᱭᱟᱱᱟ ᱠᱷᱚᱱ ᱪᱟᱹᱥᱤ ᱠᱚ, ᱪᱟᱥᱵᱟᱥᱟᱱ ᱦᱚᱲ ᱠᱚ, ᱩᱱᱠᱩ ᱠᱚ ᱦᱤᱡᱩᱜ ᱠᱟᱱᱟ ᱫᱤᱞᱞᱤ ᱛᱮ, MSP ᱡᱟᱛᱮ ᱵᱟᱝ ᱠᱚ ᱧᱟᱢᱮᱫ ᱠᱟᱱᱟ, ᱚᱱᱟ ᱠᱷᱟᱹᱛᱤᱨ ᱛᱮ᱾ ᱵᱮᱥ ᱠᱚᱭᱮᱠ ᱫᱤᱱ ᱞᱟᱦᱟ ᱨᱮᱜᱮ ᱢᱩᱪᱟᱹᱫ ᱵᱟᱡᱮᱴ ᱨᱮ, ᱡᱟᱦᱟᱸ ᱫᱚ ᱪᱟᱹᱥᱤ ᱵᱟᱡᱮᱴ ᱦᱚᱸ ᱛᱟᱦᱮᱸ ᱠᱟᱱᱟ, ᱠᱤᱥᱟᱱ ᱵᱟᱡᱮᱴ ᱦᱚᱸ ᱛᱟᱦᱮᱸ ᱠᱟᱱᱟ, ᱚᱱᱟᱨᱮ ᱡᱟᱦᱟᱸ ᱩᱱᱠᱩ ᱠᱚ ᱢᱟᱱᱰᱤ ᱵᱮᱵᱚᱥᱛᱷᱟ ᱡᱟᱦᱟᱸ ᱠᱚ ᱠᱷᱚᱡᱚᱜᱚᱜ ᱠᱟᱱᱟ ᱠᱚ, ᱡᱟᱦᱟᱸ ᱫᱚ MSP ᱨᱮᱭᱟᱜ ᱵᱮᱵᱚᱥᱛᱷᱟ ᱡᱟᱦᱟᱸ ᱠᱚ ᱢᱮᱱᱮᱫ ᱠᱟᱱᱟ ᱡᱮ ᱠᱤᱥᱟᱱ ᱚᱠᱟᱴᱟᱜ ᱠᱚ, ᱢᱟᱱᱮ ᱠᱷᱚᱡᱚᱜᱼᱟ ᱫᱟᱢ, ᱚᱱᱟ ᱠᱚ ᱫᱟᱢ ᱜᱮᱠᱚ ᱧᱟᱢ ᱢᱟ᱾ ᱱᱚᱣᱟ MSP ᱠᱟᱱᱟ ᱟᱨ ᱱᱚᱣᱟ ᱠᱚ ᱠᱷᱚᱡᱚᱜᱚᱜ ᱠᱟᱱᱟ ᱫᱤᱞᱞᱤ ᱨᱮ᱾ 2019 ᱨᱮᱦᱚᱸ ᱠᱚ ᱦᱮᱡ ᱞᱮᱱᱟ ᱟᱨ ᱱᱤᱛᱚᱜ ᱦᱚᱸᱠᱚ ᱦᱤᱡᱩᱜᱚᱜ ᱠᱟᱱᱟ ᱫᱤᱞᱞᱤ ᱨᱮ᱾ ᱟᱨ ᱱᱩᱠᱩ ᱪᱟᱹᱥᱤ ᱢᱟᱱᱮ ᱛᱟᱲᱟᱢ ᱛᱮᱫᱚ ᱵᱟᱝ ᱠᱚ ᱦᱤᱡᱩᱜᱚᱜ ᱠᱟᱱᱟ᱾ ᱢᱤᱢᱤᱫᱴᱮᱡ, ᱚᱱᱟ ᱞᱟᱦᱟ 2019 ᱨᱮᱭᱟᱜ ᱟᱭᱢᱟ ᱰᱷᱮᱨ ᱱᱤᱭᱩᱡᱽ ᱨᱮᱦᱚᱸ ᱯᱮ ᱧᱮᱞ ᱞᱮᱜᱼᱟ ᱯᱮ, ᱢᱟᱨᱥᱤᱰᱤᱡᱽ ᱜᱟᱹᱰᱤ ᱛᱮᱠᱚ ᱦᱤᱡᱩᱜᱚᱜ ᱠᱟᱱᱟ, ᱪᱟᱹᱨ ᱪᱟᱠᱟ ᱛᱮᱠᱚ ᱦᱤᱡᱩᱜᱚᱜ ᱠᱟᱱᱟ᱾ ᱴᱨᱟᱠᱴᱟᱨ ᱮᱢ ᱧᱮᱞ ᱞᱮᱠᱷᱟᱱ, ᱰᱤᱡᱟᱭᱤᱱ ᱢᱤᱢᱤᱫ ᱜᱚᱴᱮᱱ ᱮᱢ ᱧᱮᱞ ᱞᱮᱠᱷᱟᱱ ᱦᱟᱦᱟᱲᱟ ᱩᱛᱟᱹᱨᱚᱜ ᱟᱢ, ᱱᱚᱝᱠᱟᱱᱟᱜ ᱜᱟᱹᱰᱤ᱾ ᱛᱚ ᱪᱟᱹᱥᱤ ᱠᱚᱦᱚᱸ ᱟᱹᱰᱤ ᱠᱤᱥᱟᱹᱬ ᱜᱮᱭᱟ ᱠᱚ ᱟᱨ ᱪᱟᱹᱥᱤ ᱠᱚᱣᱟᱜ ᱦᱚᱸ ᱟᱹᱰᱤ ᱜᱟᱱ ᱴᱟᱠᱟ ᱢᱮᱱᱟᱜᱼᱟ ᱟᱨ ᱪᱟᱥᱵᱟᱥ ᱠᱷᱚᱱ ᱦᱚᱸ ᱟᱹᱰᱤ ᱜᱟᱱ ᱴᱟᱠᱟ ᱜᱮ ᱩᱯᱟᱹᱭᱚᱜᱼᱟ᱾ ᱟᱨ ᱩᱯᱟᱹᱭᱚᱜ ᱠᱟᱱ ᱜᱮᱭᱟ᱾ ᱟᱨ ᱩᱯᱟᱹᱭ ᱠᱟᱛᱮ ᱜᱮ ᱛᱤᱦᱤᱧ ᱵᱚᱱ ᱧᱮᱞᱮᱫ ᱠᱟᱱᱟ ᱟᱵᱚ ᱠᱚᱲᱟ ᱜᱤᱫᱽᱨᱟᱹ ᱠᱚ ᱡᱟᱦᱟᱸ ᱫᱚ ᱯᱟᱧᱡᱟᱵᱽ ᱠᱟᱹᱢᱤ ᱠᱚ ᱪᱟᱞᱟᱜ ᱠᱟᱱᱟ, ᱦᱚᱨᱤᱭᱟᱱᱟ ᱠᱟᱹᱢᱤ ᱠᱚ ᱪᱟᱞᱟᱜ ᱠᱟᱱᱟ, ᱡᱟᱦᱟᱸ ᱫᱚ ᱦᱤᱢᱟᱪᱚᱞ ᱯᱨᱚᱫᱮᱥ ᱠᱟᱹᱢᱤ ᱠᱚ ᱪᱟᱞᱟᱜ ᱠᱟᱱᱟ ᱠᱚ, ᱠᱤᱪᱷᱩ ᱜᱟᱱ ᱠᱚᱲᱟ ᱜᱤᱫᱽᱨᱟᱹ ᱠᱚ ᱢᱮᱱᱟᱜ ᱟᱠᱟᱫ ᱠᱚᱣᱟ ᱡᱟᱦᱟᱸ ᱫᱚ ᱪᱟᱹᱥᱤ ᱞᱟᱹᱜᱤᱫ ᱜᱮ᱾ ᱯᱟᱧᱡᱟᱵᱽ ᱠᱷᱟᱥ ᱠᱟᱛᱮ ᱠᱚ ᱪᱟᱞᱟᱜ ᱠᱟᱱ ᱠᱷᱟᱡ, ᱵᱚᱨᱫᱷᱚᱢᱟᱱ ᱠᱷᱟᱥ ᱠᱟᱛᱮ ᱠᱚ ᱪᱟᱞᱟᱜ ᱠᱟᱱ ᱠᱷᱟᱡ ᱦᱩᱲᱩ ᱨᱚᱦᱚᱭ, ᱟᱨ ᱵᱟᱝᱠᱷᱟᱱ ᱟᱹᱠ ᱠᱷᱮᱛ ᱨᱮ ᱟᱹᱠ ᱨᱚᱦᱚᱭ ᱟᱨ ᱟᱹᱠ ᱜᱮᱫ ᱠᱚ ᱪᱟᱞᱟᱜ ᱠᱟᱱᱟ᱾ ᱦᱤᱢᱟᱪᱚᱞ ᱯᱨᱚᱫᱮᱥ ᱨᱮ ᱰᱷᱮᱨ ᱵᱷᱟᱜᱽ ᱠᱚᱲᱟ ᱠᱚ ᱪᱟᱞᱟᱜ ᱠᱟᱱᱟ ᱠᱚ ᱡᱟᱦᱟᱸ ᱫᱚ ᱚᱱᱟ ᱫᱟᱹᱞ ᱡᱟᱦᱟᱸ ᱵᱚ ᱡᱚᱢᱮᱫ ᱠᱟᱱᱟ ᱵᱚ, ᱢᱚᱥᱨᱤ ᱫᱟᱹᱞ, ᱱᱚᱝᱠᱟᱱᱟᱜ ᱱᱟᱱᱟᱱ ᱯᱨᱚᱠᱟᱨ ᱫᱟᱹᱞ ᱢᱮᱱᱟᱜ ᱟᱠᱟᱫ, ᱱᱚᱣᱟ ᱫᱟᱹᱞ ᱠᱚ, ᱱᱚᱣᱟ ᱫᱟᱹᱞ ᱚᱸᱰᱮ ᱪᱟᱥ ᱟᱹᱰᱤ ᱟᱸᱴ ᱦᱩᱭᱩᱜᱼᱟ, ᱚᱸᱰᱮ ᱠᱚ ᱪᱟᱞᱟᱜ ᱠᱟᱱᱟ ᱠᱚ ᱚᱱᱟ ᱨᱮ ᱠᱟᱹᱢᱤ ᱞᱟᱹᱜᱤᱫ᱾ ᱪᱮᱫᱟᱜ ᱥᱮ ᱚᱸᱰᱮᱱ ᱠᱚ ᱥᱛᱷᱟᱱᱤᱭᱚ ᱦᱚᱲ ᱡᱟᱦᱟᱸ ᱢᱮᱱᱟᱜ ᱠᱚᱣᱟ, ᱩᱱᱠᱩ ᱠᱟᱹᱢᱤ ᱞᱟᱹᱜᱤᱫ ᱦᱚᱲ ᱵᱟᱝ ᱠᱚ ᱧᱟᱢ ᱠᱚᱣᱟ, ᱡᱚᱱ ᱵᱟᱝ ᱠᱚ ᱧᱟᱢᱮᱫ ᱠᱚᱣᱟ, ᱚᱱᱟ ᱞᱟᱹᱜᱤᱫ ᱛᱮ᱾ ᱛᱚ ᱛᱤᱦᱤᱧ ᱫᱚ ᱟᱹᱰᱤ ᱜᱟᱱ ᱜᱚᱢᱠᱮ ᱠᱚ ᱢᱮᱱᱟ, "ᱜᱚᱢᱠᱮ, ᱟᱢ ᱢᱟ ᱪᱷᱩᱴᱤ ᱦᱤᱞᱳᱜ ᱵᱷᱤᱰᱤᱭᱳ ᱪᱮᱫᱟᱜ ᱵᱟᱢ ᱵᱮᱱᱟᱣᱮᱫ ᱠᱟᱱᱟ?" ᱟᱫᱚ ᱧᱮᱞ ᱯᱮ ᱵᱚᱭᱦᱟ ᱠᱚ, ᱛᱤᱦᱤᱧ ᱤᱧ ᱱᱚᱝᱠᱟ ᱵᱟᱹᱭᱦᱟᱹᱲ ᱨᱮᱧ ᱦᱮᱡ ᱟᱠᱟᱱᱟ, ᱛᱟᱞᱟ ᱵᱟᱹᱭᱦᱟᱹᱲ ᱨᱮ ᱦᱮᱡ ᱠᱟᱛᱮ ᱤᱧ ᱡᱚᱱᱰᱨᱟ ᱜᱚᱰᱟ ᱛᱟᱞᱟ ᱨᱮ ᱢᱤᱱᱟᱹᱧ ᱠᱟᱫᱤᱧᱟ ᱟᱨ ᱵᱷᱤᱰᱤᱭᱳᱧ ᱵᱮᱱᱟᱣᱮᱫ ᱠᱟᱹᱱᱟᱹᱧ᱾ ᱛᱚ ᱪᱷᱩᱴᱤ ᱦᱤᱞᱳᱜ ᱦᱚᱸ ᱠᱟᱹᱢᱤ ᱫᱚ ᱟᱹᱰᱤ ᱜᱟᱱ ᱜᱮ ᱛᱟᱦᱮᱱ ᱠᱟᱱᱟ᱾ ᱟᱨ ᱟᱹᱰᱤ ᱜᱟᱱ ᱵᱚᱭᱦᱟ ᱠᱚᱦᱚᱸ ᱱᱚᱝᱠᱟ ᱠᱚ ᱦᱩᱫᱤᱥᱟ ᱡᱮ ᱤᱧ ᱫᱚᱧ ᱪᱟᱹᱠᱨᱤ ᱠᱟᱱᱟ, ᱵᱟᱹᱭᱦᱟᱹᱲ ᱨᱮ ᱠᱟᱹᱢᱤ ᱵᱟᱭ ᱜᱟᱱᱚᱜ ᱛᱤᱧᱟ, ᱤᱧ ᱫᱚᱧ ᱪᱟᱹᱠᱨᱤ ᱠᱟᱱᱟ, ᱤᱧ ᱵᱟᱵᱟᱣᱟᱜ ᱡᱩᱢᱤ ᱢᱮᱱᱟᱜ ᱠᱟᱫᱟ, ᱚᱱᱟᱨᱮ ᱪᱟᱥᱵᱟᱥ ᱫᱚ ᱵᱟᱭ ᱜᱟᱱᱚᱜᱚᱜ ᱛᱤᱧᱟ᱾ ᱱᱚᱣᱟ ᱩᱱᱠᱩ ᱠᱚ ᱞᱟᱹᱜᱤᱫ ᱫᱚ ᱱᱚᱣᱟ ᱠᱟᱛᱷᱟ ᱤᱧ ᱢᱮᱱᱮᱫ ᱠᱟᱹᱱᱟᱹᱧ ᱡᱮ ᱯᱟᱧᱡᱟᱵᱤ ᱠᱚ ᱴᱷᱮᱱ ᱧᱮᱞ ᱪᱮᱫᱚᱜᱚᱜ ᱛᱟᱵᱚᱱ ᱯᱮ᱾ ᱩᱱᱠᱩ ᱨᱮᱱ ᱠᱚᱲᱟ ᱜᱤᱫᱽᱨᱟᱹ ᱠᱚ ᱥᱮ ᱟᱠᱚ ᱦᱚᱸ ᱠᱷᱩᱫ ᱪᱟᱹᱠᱨᱤᱭᱮᱫ ᱠᱟᱱ ᱨᱮᱦᱚᱸ ᱠᱚ, ᱵᱤᱡᱽᱱᱮᱥᱮᱫ ᱠᱟᱱ ᱨᱮᱦᱚᱸ ᱠᱚ, ᱥᱚᱸᱜᱮ ᱥᱚᱸᱜᱮ ᱛᱮ ᱪᱟᱥᱵᱟᱥ ᱫᱚ ᱵᱟᱝ ᱠᱚ ᱦᱤᱲᱤᱧ ᱟᱠᱟᱫᱼᱟ᱾ ᱚᱱᱟ ᱞᱟᱹᱜᱤᱫ ᱛᱮ ᱩᱱᱠᱩ ᱴᱷᱮᱱ ᱧᱮᱞ ᱛᱟᱠᱚ ᱯᱮ, ᱢᱚᱦᱤᱱᱫᱨᱟ ᱞᱮᱠᱟᱱᱟᱜ, ᱡᱚᱱᱤ ᱴᱨᱟᱠᱴᱟᱨ ᱞᱮᱠᱟᱱᱟᱜ ᱞᱟᱹᱴᱩ ᱞᱟᱹᱴᱩ ᱴᱨᱟᱠᱴᱟᱨ ᱨᱮᱭᱟᱜ ᱮᱢᱵᱟᱥᱮᱰᱟᱨ ᱢᱮᱱᱟᱜ ᱛᱟᱠᱚᱣᱟ᱾ ᱯᱟᱧᱡᱟᱵᱤ ᱴᱨᱟᱠ ᱧᱮᱞ ᱛᱟᱯᱮ, ᱢᱤᱫᱴᱮᱱ ᱮᱢᱵᱟᱥᱮᱰᱟᱨ, ᱢᱤᱫᱴᱮᱱ ᱯᱩᱨᱟᱹ ᱵᱨᱟᱱᱰᱮᱰ ᱢᱮᱱᱟᱜ ᱛᱟᱠᱚᱣᱟ᱾ ᱯᱟᱧᱡᱟᱵᱤ ᱴᱨᱟᱠ ᱧᱮᱞ ᱛᱮᱜᱮᱢ ᱧᱮᱞ ᱴᱷᱤᱠᱟ, ᱯᱟᱧᱡᱟᱵᱤ ᱴᱨᱟᱠᱴᱟᱨ ᱧᱮᱞ ᱛᱮᱜᱮᱢ ᱧᱮᱞ ᱴᱷᱤᱠᱟ᱾ ᱛᱚ ᱱᱚᱜᱼᱚ ᱱᱚᱝᱠᱟ ᱪᱮᱫ ᱞᱮᱠᱟ ᱢᱮᱱᱟᱠᱚ ᱠᱟᱛᱷᱟᱡ, ᱛᱷᱟᱨ ᱫᱚ ᱰᱷᱮᱨ ᱫᱟᱢᱟᱜ ᱜᱟᱹᱰᱤ ᱠᱟᱱᱟ, ᱟᱨ ᱚᱱᱟ ᱛᱷᱟᱨ ᱜᱟᱹᱰᱤ ᱡᱚᱛᱚ ᱰᱷᱮᱨ ᱠᱚ ᱠᱤᱨᱤᱧᱟ ᱱᱩᱠᱩ ᱯᱟᱧᱡᱟᱵᱤ ᱜᱮ ᱤᱱᱰᱤᱭᱟ ᱨᱮ᱾ ᱛᱚ ᱪᱟᱥᱵᱟᱥ ᱠᱟᱛᱮ ᱦᱚᱸ ᱟᱹᱰᱤ ᱜᱟᱱ ᱴᱟᱠᱟ ᱜᱮ ᱢᱮᱱᱟᱜᱼᱟ, ᱟᱨ ᱪᱟᱹᱠᱨᱤ ᱠᱟᱛᱮ ᱦᱚᱸ ᱪᱟᱥᱵᱟᱥ ᱠᱟᱹᱢᱤ ᱜᱟᱱᱚᱜ ᱜᱮᱭᱟ᱾ ᱩᱱᱠᱩ ᱠᱚᱴᱷᱮᱱ ᱠᱷᱚᱱ ᱪᱮᱫᱚᱜ ᱫᱚᱨᱠᱟᱨ᱾ ᱤᱧᱟᱹᱜ ᱦᱚᱸ ᱢᱮᱱ ᱠᱟᱱᱟ ᱱᱚᱣᱟ ᱜᱮ, ᱡᱮ ᱪᱟᱹᱠᱨᱤ ᱠᱟᱛᱮ ᱦᱚᱸ ᱪᱟᱥᱵᱟᱥ ᱜᱟᱱᱚᱜ ᱜᱮᱭᱟ, ᱟᱨ ᱪᱟᱥᱵᱟᱥ ᱟᱹᱰᱤ ᱞᱟᱹᱠᱛᱤ ᱠᱟᱱᱟ᱾ ᱟᱞᱚᱯᱮ ᱵᱟᱹᱜᱤᱭᱟᱜᱼᱟ᱾ ᱟᱢ ᱵᱟᱵᱟᱭ ᱵᱮᱱᱟᱣ ᱦᱚᱴᱚ ᱟᱠᱟᱫᱼᱟ ᱱᱤᱭᱟᱹ ᱦᱟᱥᱟ ᱡᱚᱢᱤ, ᱛᱚ ᱟᱢ ᱵᱟᱵᱟᱣᱟᱜ ᱦᱟᱥᱟ ᱡᱚᱢᱤ ᱨᱮᱦᱚᱸ ᱪᱟᱥᱚᱜ ᱫᱚᱨᱠᱟᱨ ᱜᱮᱭᱟ᱾ ᱟᱢ ᱵᱟᱵᱟ ᱜᱮ ᱪᱟᱹᱠᱨᱤ ᱦᱚᱸᱭ ᱧᱟᱢ ᱦᱚᱪᱚ ᱟᱠᱟᱫ ᱢᱮᱭᱟ, ᱟᱢᱟᱜ ᱠᱩᱨᱩᱢᱩᱴᱩ ᱡᱚᱛᱷᱟᱛ ᱛᱟᱦᱮᱸ ᱠᱟᱱᱟ, ᱧᱟᱢ ᱟᱠᱟᱫ ᱟᱢ᱾ ᱢᱮᱱᱠᱷᱟᱱ ᱟᱢ ᱵᱟᱵᱟᱣᱟᱜ ᱦᱚᱸ ᱚᱸᱰᱮ ᱫᱚ ᱟᱹᱰᱤ ᱟᱭᱢᱟ ᱠᱟᱹᱨᱫᱷᱟᱹᱱᱤ ᱢᱮᱱᱟᱜ ᱟᱠᱟᱫᱟ᱾ ᱛᱚ ᱡᱟᱭᱦᱳᱠ, ᱢᱮᱱ ᱨᱮᱭᱟᱜ ᱩᱫᱽᱫᱮᱥᱥᱚ ᱱᱚᱣᱟ ᱠᱟᱱᱟ ᱡᱮ ᱪᱟᱥᱵᱟᱥ ᱨᱮ ᱡᱚᱲᱟᱣ ᱟᱠᱟᱱ ᱦᱚᱲ ᱠᱚᱦᱚᱸ ᱪᱟᱥᱵᱟᱥ ᱵᱚᱱ ᱠᱚᱨᱟᱣ ᱢᱟ᱾ ᱟᱨ ᱚᱠᱚᱭ ᱪᱟᱹᱠᱨᱤ ᱠᱟᱛᱮ ᱦᱚᱸ ᱟᱯᱮ ᱱᱚᱝᱠᱟ ᱯᱮ ᱠᱟᱹᱢᱤᱭᱟ, ᱩᱱᱠᱩ ᱠᱚ ᱞᱟᱹᱜᱤᱫ ᱦᱚᱸ ᱱᱚᱣᱟ ᱵᱷᱤᱰᱤᱭᱳ ᱫᱚ ᱛᱟᱦᱮᱸ ᱠᱟᱱᱟ᱾ ᱟᱨ ᱛᱤᱦᱤᱧ ᱱᱩᱠᱩ ᱯᱟᱧᱡᱟᱵᱤ ᱠᱚ ᱡᱟᱦᱟᱸ ᱛᱤᱦᱤᱧ ᱫᱤᱞᱞᱤ ᱠᱚ ᱦᱤᱡᱩᱜᱚᱜ ᱠᱟᱱᱟ MSP ᱞᱟᱹᱜᱤᱫ, ᱠᱤᱥᱟᱱ ᱵᱤᱞ ᱡᱟᱦᱟᱸ ᱨᱮ ᱵᱟᱝ ᱠᱚ ᱠᱩᱥᱤ ᱞᱮᱱᱟ ᱥᱮ MSP ᱠᱚ ᱠᱷᱚᱡᱚᱜ ᱠᱟᱱ ᱱᱚᱣᱟ ᱞᱟᱹᱜᱤᱫ ᱛᱮ, ᱛᱚ ᱩᱱᱠᱩᱣᱟᱜ ᱰᱟᱦᱟᱨ ᱨᱮ ᱡᱟᱸᱜᱮ ᱫᱟᱨᱟᱢ ᱞᱟᱹᱜᱤᱫ ᱛᱮ ᱵᱨᱤᱜᱮᱰ ᱞᱟᱜᱟᱣ ᱦᱩᱭᱩᱜᱚᱜ ᱠᱟᱱᱟ᱾ ᱛᱤᱦᱤᱧ ᱡᱟᱹᱱᱩᱢ ᱨᱮᱭᱟᱜ ᱛᱟᱨ ᱩᱱᱠᱩ ᱫᱚ ᱰᱟᱦᱟᱨ ᱨᱮ ᱟᱴᱮᱫ ᱦᱩᱭᱩᱜᱚᱜ ᱠᱟᱱᱟ᱾ ᱟᱨ ᱡᱮ ᱠᱷᱤᱞ, ᱨᱳᱰ ᱨᱮ ᱠᱷᱤᱞ, ᱞᱟᱹᱴᱩ ᱞᱟᱹᱴᱩ ᱠᱷᱤᱞ, ᱚᱱᱟ ᱠᱚ ᱞᱟᱜᱟᱣ ᱮᱫᱟ, ᱛᱟᱠᱤ ᱱᱩᱠᱩ ᱠᱤᱥᱟᱱ ᱡᱟᱦᱟᱸ ᱢᱮᱱᱟᱜ ᱠᱚ ᱫᱤᱞᱞᱤ ᱨᱮ ᱵᱟᱝ ᱠᱚ ᱦᱮᱡ ᱫᱟᱲᱮᱭᱟᱜ ᱟᱨ ᱫᱤᱞᱞᱤ ᱨᱮᱭᱟᱜ ᱢᱟᱦᱟᱞ ᱡᱟᱛᱮ ᱵᱟᱝ ᱠᱚ ᱵᱟᱹᱲᱤᱡ ᱫᱟᱲᱮᱭᱟᱜ᱾ ᱠᱟᱨᱚᱱ ᱟᱹᱰᱤ ᱠᱷᱚᱱ ᱟᱹᱰᱤ ᱥᱟᱸᱜᱮ, 4-5 ᱞᱟᱠᱷ ᱠᱚ ᱞᱟᱹᱭᱟ, 50,000 ᱦᱚᱲ ᱠᱚ ᱞᱟᱹᱭᱟ ᱡᱮ ᱵᱟᱝᱢᱟ ᱱᱩᱠᱩ ᱠᱤᱥᱟᱱ ᱨᱮ ᱢᱮᱱ ᱟᱱᱫᱳᱞᱚᱱ ᱨᱮ ᱡᱚᱯᱲᱟᱣ ᱢᱮᱱᱟᱜ ᱟᱠᱟᱫ ᱠᱚᱣᱟ᱾ ᱟᱨ ᱩᱱᱠᱩ ᱩᱱᱟᱹᱜ ᱥᱟᱸᱜᱮ ᱦᱚᱲ ᱫᱤᱞᱞᱤ ᱠᱚ ᱦᱮᱡ ᱞᱮᱱᱠᱷᱟᱱ ᱫᱤᱞᱞᱤ ᱨᱮ ᱡᱟᱦᱟᱸ ᱫᱚ ᱢᱳᱫᱤᱭᱟᱜ ᱚᱯᱷᱤᱥ ᱢᱮᱱᱟᱜᱼᱟ, ᱚᱱᱟ ᱴᱷᱤᱠ ᱵᱟᱝ ᱛᱟᱦᱮᱱᱟ᱾ ᱟᱨ ᱚᱱᱟ ᱵᱚᱛᱚᱨ ᱠᱷᱟᱹᱛᱤᱨ ᱛᱮᱜᱮ ᱟᱨ ᱢᱳᱫᱤ ᱫᱚ ᱛᱤᱦᱤᱧ ᱠᱤᱥᱟᱱ ᱠᱚ ᱫᱤᱞᱞᱤ ᱛᱮ ᱵᱟᱭ ᱦᱮᱡ ᱦᱚᱪᱚ ᱟᱠᱚ ᱠᱟᱱᱟ᱾ ᱛᱚ ᱡᱟᱭᱦᱳᱠ, ᱱᱚᱝᱠᱟ ᱜᱮ ᱟᱨᱦᱚᱸ ᱵᱷᱤᱰᱤᱭᱳᱧ ᱵᱮᱱᱟᱣ ᱛᱟᱵᱚᱱᱟ᱾ ᱟᱨ ᱢᱟ ᱮᱱᱠᱷᱟᱱ ᱟᱯᱮ ᱯᱮ ᱠᱩᱥᱤᱭᱟᱜ ᱠᱟᱱᱟ, ᱮᱱᱠᱷᱟᱱ ᱟᱯᱮ ᱞᱟᱭᱤᱠ ᱟᱜ ᱯᱮ, ᱥᱮᱭᱟᱨ ᱯᱮ ᱰᱷᱮᱨ ᱠᱷᱚᱱ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱟᱵᱚ ᱫᱚ ᱦᱟᱥᱟ ᱠᱷᱚᱱ ᱜᱮᱵᱚᱱ ᱡᱚᱯᱲᱟᱣ ᱰᱷᱮᱨ ᱵᱚ ᱛᱟᱦᱮᱱ ᱠᱟᱱᱟ ᱠᱚᱜᱮ᱾ ᱚᱱᱟᱛᱮ ᱪᱟᱥᱵᱟᱥ ᱫᱚ ᱟᱞᱚᱯᱮ ᱦᱤᱲᱤᱧ ᱛᱟᱵᱚᱱᱟ᱾ ᱵᱤᱡᱽᱱᱮᱥ ᱯᱮ, ᱪᱟᱹᱠᱨᱤ ᱯᱮ, ᱢᱮᱱᱠᱷᱟᱱ ᱪᱟᱥᱵᱟᱥ ᱟᱞᱚᱯᱮ ᱦᱤᱲᱤᱧ ᱛᱟᱵᱚᱱᱟ᱾ ᱟᱹᱰᱤᱜᱟᱱ ᱥᱟᱱᱛᱟᱲ ᱦᱚᱸ ᱱᱚᱝᱠᱟ ᱢᱮᱱᱟᱜ ᱟᱠᱟᱫ ᱠᱚᱣᱟ ᱡᱮ ᱪᱟᱥ ᱦᱚᱸ ᱵᱟᱝ ᱠᱚ ᱪᱟᱥᱚᱜᱼᱟ, ᱵᱤᱡᱽᱱᱮᱥ ᱦᱚᱸ ᱵᱟᱝ ᱠᱚ ᱵᱤᱡᱽᱱᱮᱥᱟ, ᱟᱨ ᱪᱟᱹᱠᱨᱤ ᱦᱚᱸ ᱵᱟᱝ ᱠᱚ ᱪᱟᱹᱠᱨᱤᱭᱟ᱾ ᱢᱮᱱᱠᱷᱟᱱ ᱥᱟᱨᱟᱴᱟ ᱫᱤᱱ ᱠᱟᱹᱢᱤ ᱠᱟᱛᱮ, ᱡᱚᱱ ᱞᱮᱵᱟᱨ, ᱟᱨ ᱵᱟᱝ ᱴᱷᱤᱠᱟᱹᱫᱟᱨᱟᱜ ᱟᱱᱰᱟᱨ ᱨᱮ ᱮᱜᱮᱨ ᱡᱚᱢ ᱠᱟᱛᱮ ᱥᱟᱨᱟᱫᱤᱱ, ᱢᱟᱱᱮ ᱵᱚᱦᱚᱜ ᱨᱮᱭᱟᱜ ᱵᱟᱞ ᱵᱟᱞᱟᱣ ᱫᱟᱜ ᱜᱟᱢᱪᱷᱟ ᱛᱮ ᱡᱚᱫ ᱞᱮᱠᱷᱟᱱ ᱜᱟᱢᱪᱷᱟ ᱞᱚᱦᱚᱫ ᱪᱟᱵᱟᱜᱼᱟ᱾ ᱟᱨ ᱩᱱᱠᱩ ᱥᱟᱨᱟᱫᱤᱱ ᱚᱱᱟ ᱴᱟᱠᱟ ᱠᱚ ᱠᱟᱹᱢᱦᱟᱹᱭ ᱟᱹᱜᱩ ᱠᱟᱛᱮ ᱜᱚᱴᱟ ᱧᱤᱫᱟᱹ ᱠᱚ, ᱢᱮᱱ ᱞᱮᱠᱷᱟᱱ ᱮᱢ ᱦᱮᱡ ᱛᱚᱨᱟ ᱠᱚ ᱦᱟᱺᱰᱤ ᱠᱚ ᱧᱩᱭᱟᱠᱚ᱾ ᱟᱨᱦᱚᱸ ᱫᱚᱥᱟᱨ ᱦᱤᱞᱳᱜ ᱠᱟᱹᱢᱤ ᱵᱟᱭ ᱪᱟᱞᱟᱜᱼᱟ, ᱚᱱᱟ ᱴᱟᱠᱟ ᱡᱚᱛᱚ ᱠᱷᱚᱱ ᱵᱟᱭ ᱧᱩ ᱪᱟᱵᱟᱭᱟ᱾ ᱜᱚᱴᱟ ᱫᱤᱱ ᱠᱚ ᱥᱚᱨᱦᱟᱭᱚᱜᱼᱟ ᱠᱚ, ᱵᱟᱦᱟᱜ ᱟᱠᱚ, ᱟᱨ ᱪᱟᱥ ᱠᱟᱹᱢᱤ ᱨᱮᱦᱚᱸ ᱵᱟᱝ ᱠᱚ ᱛᱟᱦᱮᱱᱟ᱾ ᱟᱨ ᱚᱱᱟ ᱠᱷᱟᱹᱛᱤᱨ ᱛᱮᱜᱮ ᱥᱟᱱᱛᱟᱲ ᱛᱮᱦᱮᱧ ᱛᱟᱭᱱᱚᱢ ᱨᱮ ᱢᱮᱱᱟᱜ ᱟᱠᱟᱫ ᱠᱚᱣᱟ᱾ ᱟᱨ ᱵᱟᱝᱠᱷᱟᱱ ᱥᱟᱱᱛᱟᱲ ᱫᱚ ᱟᱹᱰᱤ ᱠᱤᱥᱟᱹᱬ ᱡᱟᱹᱛ ᱠᱟᱱᱟ ᱠᱚ ᱟᱨ ᱟᱹᱰᱤ ᱠᱤᱥᱟᱹᱬ ᱦᱚᱲ ᱠᱟᱱᱟ ᱠᱚ᱾ ᱢᱮᱱᱠᱷᱟᱱ ᱱᱚᱣᱟ ᱠᱤᱥᱟᱹᱬ ᱨᱮᱭᱟᱜ ᱢᱟᱱᱮ ᱵᱟᱹᱲᱤᱡ ᱵᱮᱵᱚᱦᱟᱨ ᱠᱷᱟᱹᱛᱤᱨ ᱛᱮ, ᱵᱟᱝ ᱠᱟᱹᱢᱤ ᱠᱷᱟᱹᱛᱤᱨ ᱛᱮ ᱛᱮᱦᱮᱧ ᱥᱟᱱᱛᱟᱲ ᱫᱚᱠᱚ ᱨᱮᱸᱜᱮᱡ ᱟᱠᱟᱱᱟ᱾ ᱟᱨ ᱵᱟᱝᱠᱷᱟᱱ ᱱᱤᱛ ᱨᱮᱦᱚᱸ ᱥᱟᱱᱛᱟᱲ ᱠᱚ ᱠᱩᱨᱩᱢᱩᱴᱩ ᱞᱮᱠᱷᱟᱱ, ᱴᱷᱤᱠ ᱴᱷᱟᱠ ᱠᱟᱹᱢᱤ ᱠᱚ ᱫᱷᱩᱨᱟᱹᱣ ᱞᱮᱱᱠᱷᱟᱱ ᱟᱨ ᱵᱚᱦᱚᱜ ᱨᱮᱭᱟᱜ ᱱᱚᱞᱮᱡᱽ, ᱴᱟᱠᱟ ᱯᱚᱭᱥᱟ ᱥᱮᱵᱷᱤᱝᱥ ᱨᱮᱭᱟᱜ ᱫᱤᱢᱟᱜᱽ ᱠᱚ ᱫᱚᱦᱚ ᱞᱮᱠᱷᱟᱱ, ᱱᱤᱛ ᱨᱮᱦᱚᱸ ᱵᱟᱫᱚᱞᱤ ᱠᱚᱧᱰᱟᱜᱟᱲ ᱞᱮᱠᱟᱱ ᱜᱟᱲ ᱚᱲᱟᱜ ᱠᱚ ᱛᱮᱭᱟᱨ ᱫᱟᱲᱮᱭᱟᱜᱼᱟ ᱡᱚᱛᱚ ᱟᱛᱳ ᱨᱮ᱾ ᱢᱟ ᱮᱱᱠᱷᱟᱱ ᱤᱱᱟᱹᱜ ᱜᱮ ᱵᱷᱤᱰᱤᱭᱳᱧ ᱵᱮᱱᱟᱣᱮᱫ ᱠᱟᱱᱟ᱾ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱪᱟᱥᱵᱟᱥ ᱡᱟᱭᱜᱟ ᱨᱮ ᱪᱟᱥᱵᱟᱥ ᱛᱟᱵᱚᱱ ᱯᱮ᱾